ᱥᱟᱱᱛᱟᱞᱤ ᱥᱟᱦᱤᱛ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ 12 ᱪᱟᱱᱟᱪ ᱨᱮᱱᱟᱜ ᱡᱟᱦᱟᱸ ᱚᱱᱚᱬᱦᱮ ᱢᱮᱱᱟᱜ ᱟᱠᱟᱫᱟ, ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱡᱤᱣᱤ ᱡᱤᱱᱛᱩᱨ ᱟᱨ ᱢᱟᱹᱱᱢᱤ ᱠᱚ ᱡᱟᱱᱟᱢᱮᱱ ᱡᱚᱠᱷᱮᱡ᱾ ᱱᱚᱣᱟ ᱚᱱᱚᱬᱦᱮ ᱫᱚ ᱚᱞ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ᱾ ᱱᱚᱣᱟ ᱚᱱᱚᱬᱦᱮ ᱛᱮᱦᱮᱧ ᱵᱚᱱ ᱯᱟᱲᱦᱟᱣᱟ ᱚᱸᱰᱮ ᱚᱨᱯᱟᱛ ᱟᱨ ᱵᱚᱱ ᱜᱟᱞᱢᱟᱨᱟᱣᱟ᱾ ᱛᱚ ᱯᱳᱭᱞᱳ ᱨᱮᱵᱚᱱ ᱯᱟᱲᱦᱟᱣ, ᱪᱚᱞᱚ ᱛᱟᱦᱚᱞᱮ ᱱᱚᱣᱟ ᱵᱮᱥᱤ ᱵᱟᱝ ᱰᱮᱨᱤ ᱠᱟᱛᱮ ᱟᱫᱚ ᱵᱚᱱ ᱯᱟᱲᱦᱟᱣ ᱠᱟᱛᱮ ᱵᱚᱱ ᱧᱮᱞ ᱞᱮᱜᱮ ᱪᱮᱫ ᱥᱟᱛᱟᱢ ᱠᱚ ᱢᱮᱱᱟᱜ ᱟᱠᱟᱫᱟ᱾ ᱛᱚ ᱱᱚᱰᱮ ᱯᱳᱭᱞᱳ ᱨᱮ ᱢᱮᱱᱟᱜ ᱟᱠᱟᱫᱟ, ᱟᱢᱮᱢ ᱥᱟᱢᱟᱝ ᱮᱱ ᱞᱮᱠᱟᱜᱮ ᱚᱣᱟᱝ ᱥᱤᱨᱤᱡᱮᱱ, ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮ ᱧᱮᱞ ᱠᱮᱫ᱾ ᱫᱷᱟᱹᱨᱛᱤ ᱪᱮᱛᱟᱱ ᱡᱤᱣᱤ ᱚᱝ ᱟᱫᱚᱢ ᱚᱝ ᱠᱮᱫ, ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱫᱷᱟᱹᱨᱛᱤ ᱨᱮᱢᱟ ᱚᱛᱢᱟ ᱩᱱᱢᱟ ᱞᱟᱛᱟᱨ ᱞᱮ ᱛᱟᱦᱮᱸ, ᱫᱷᱟᱹᱨᱛᱤ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱦᱚᱛᱚ᱾ ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ, ᱦᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱦᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱦᱚᱛᱚ ᱪᱮᱛᱟᱱ ᱫᱟᱜ ᱪᱮᱛᱟᱱ ᱦᱟᱸᱥᱞᱤ ᱵᱤᱞᱤ ᱠᱷᱚᱱ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱫᱟᱜ ᱡᱤᱣᱤ ᱠᱚ ᱟᱛᱮ ᱟᱢᱟᱜ ᱨᱤᱠᱟᱹ ᱵᱟᱝ ᱥᱟᱹᱛ ᱞᱮᱱ, ᱫᱷᱟᱹᱨᱛᱤ ᱪᱮᱛᱟᱱ ᱡᱤᱣᱤ ᱡᱟᱱᱟᱢ ᱠᱟᱹᱦᱤᱛᱮᱢ ᱚᱝ ᱠᱮᱫ᱾ ᱦᱤᱦᱤᱲᱤ ᱯᱷᱩᱴᱟᱹ ᱨᱟᱠᱟᱵ ᱮᱱ ᱫᱷᱟᱹᱨᱛᱤ ᱫᱟᱜ ᱪᱮᱛᱟᱱ, ᱯᱤᱯᱤᱲᱤ ᱟᱴᱮᱫ ᱟᱹᱪᱩᱨᱮᱱ ᱦᱤᱦᱤᱲᱤ ᱵᱮᱲᱦᱟᱭ᱾ ᱦᱟᱸᱥ ᱦᱟᱸᱥᱞᱤ ᱡᱤᱣᱤ ᱫᱚᱠᱤᱱ ᱩᱰᱟᱹᱣ ᱨᱟᱠᱟᱵ ᱮᱱ ᱦᱤᱦᱤᱲᱤ ᱯᱤᱯᱤᱲᱤ ᱪᱮᱛᱟᱱ ᱵᱤᱞᱤ ᱠᱤᱱ ᱢᱮᱱ ᱠᱮᱫ᱾ ᱦᱚᱲ ᱦᱤᱭᱟᱹ ᱜᱮ ᱦᱤᱦᱤᱲᱤ ᱫᱷᱤᱨᱤ ᱞᱮᱱ ᱛᱟᱦᱮᱸ, ᱯᱤᱲᱯᱤᱲᱤᱭᱟᱹ ᱜᱮ ᱯᱤᱯᱤᱲᱤ ᱜᱤᱛᱤᱞ ᱞᱮᱱ ᱛᱟᱦᱮᱸ᱾ ᱦᱟᱸᱥ-ᱦᱟᱸᱥᱞᱤ ᱡᱤᱣᱤ ᱫᱚᱠᱤᱱ ᱟᱬᱜᱚ ᱨᱟᱠᱟᱵ ᱮᱱ, ᱚᱠᱟ ᱨᱮᱠᱤᱱ ᱵᱤᱞᱤ ᱟᱠᱟᱫ ᱵᱟᱹᱠᱤᱱ ᱛᱷᱤᱛᱤ ᱫᱟᱲᱮ ᱠᱟᱫ᱾ ᱫᱷᱤᱨᱤ ᱪᱮᱛᱟᱱ ᱜᱤᱛᱤᱞ ᱪᱮᱛᱟᱱ ᱡᱤᱣᱤ ᱡᱟᱱᱟᱢ ᱢᱟ, ᱡᱩᱛ ᱢᱟ ᱵᱟᱢ ᱢᱮᱛᱟᱫ ᱟᱫᱚ ᱠᱟᱹᱦᱤ ᱛᱮᱢ ᱚᱝ ᱠᱮᱫ᱾ ᱦᱚᱭ ᱫᱟᱲᱮ ᱛᱮ ᱫᱟᱜ ᱠᱷᱚᱱ ᱫᱟᱜ ᱨᱤᱢᱤᱞ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱫᱟᱜ ᱫᱚ ᱡᱟᱹᱲᱤᱭᱮᱱ᱾ ᱟᱢᱟᱜ ᱠᱟᱹᱦᱤᱛ ᱛᱮᱜᱮ ᱟᱨᱦᱚᱸ ᱦᱟᱥᱟ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱛᱟᱥᱟᱫ ᱫᱟᱨᱮᱭᱮᱱ᱾ ᱛᱟᱥᱟᱫ ᱛᱟᱞᱟ ᱦᱟᱸᱥ-ᱦᱟᱸᱥᱞᱤ ᱡᱤᱣᱤ ᱠᱤᱱ ᱵᱤᱞᱤ ᱠᱮᱫ, ᱯᱤᱯᱤᱲᱤ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱩᱱᱠᱩ ᱡᱤᱣᱤ ᱛᱮᱦᱚᱸ ᱟᱢᱟᱜ ᱨᱤᱠᱟᱹ ᱵᱟᱝ ᱥᱟᱹᱛ ᱞᱮᱱ, ᱟᱢ ᱢᱟ ᱱᱟᱣᱟ ᱢᱟᱹᱱᱢᱤ ᱥᱟᱶ ᱡᱟᱱᱟᱢ ᱚᱝ ᱟᱫᱚᱢ ᱚᱝ ᱠᱮᱫ᱾ ᱦᱤᱦᱤᱲᱤ ᱨᱮ ᱥᱤᱨᱚᱢ ᱪᱮᱛᱟᱱ ᱠᱟᱨᱟᱢ ᱫᱟᱨᱮᱭᱮᱱ, ᱚᱱᱟ ᱪᱮᱛᱟᱱ ᱰᱟᱹᱨ ᱫᱚ ᱟᱹᱰᱤ ᱡᱩᱛᱜᱮ ᱪᱟᱸᱜᱟᱭᱮᱱ᱾ ᱦᱟᱸᱥ-ᱦᱟᱸᱥᱞᱤ ᱠᱤᱱ ᱚᱱᱟᱨᱮ ᱛᱩᱠᱟᱹ ᱠᱤᱱ ᱛᱟᱹᱭ ᱠᱮᱫ, ᱤᱱᱟᱹ ᱠᱟᱛᱮ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱠᱟᱨᱟᱢ ᱪᱮᱛᱟᱱ ᱦᱟᱸᱥ-ᱦᱟᱸᱥᱞᱤ ᱡᱤᱣᱤ ᱵᱤᱞᱤ ᱠᱷᱚᱱ ᱦᱟᱦᱟᱲᱟᱜ ᱜᱮ ᱠᱤᱱ ᱡᱟᱱᱟᱢᱮᱱ ᱢᱟᱹᱱᱢᱤ ᱦᱚᱯᱚᱱ ᱠᱤᱱ᱾ ᱢᱤᱫ ᱢᱟ ᱠᱚᱲᱟ, ᱢᱤᱫ ᱢᱟ ᱠᱩᱲᱤ, ᱩᱱᱠᱤᱱ ᱦᱚᱯᱚᱱ ᱠᱤᱱ ᱚᱣᱟ ᱚᱣᱟ ᱱᱮᱦᱚᱨ ᱢᱮᱠᱤᱱ ᱨᱟᱜ ᱠᱮᱫ ᱫᱟᱭᱟ ᱜᱮ᱾ ᱢᱟᱹᱱᱢᱤ ᱦᱚᱯᱚᱱ ᱠᱤᱱᱟᱜ ᱨᱟᱜ ᱫᱚ ᱟᱢᱮᱢ ᱟᱸᱡᱚᱢ ᱠᱮᱫ, ᱩᱱᱠᱤᱱ ᱟᱛᱮᱫ ᱟᱢᱟᱜ ᱥᱟᱱᱟᱢ ᱥᱟᱹᱛᱚᱜ ᱟᱢᱮᱢ ᱢᱮᱱ ᱠᱮᱫ᱾ ᱦᱟᱸᱥ-ᱦᱟᱸᱥᱞᱤ ᱠᱤᱱ ᱫᱚ ᱢᱮᱱᱮᱠ ᱩᱱᱠᱤᱱ ᱦᱟᱨᱟ ᱜᱮ ᱫᱚ ᱵᱟᱝᱠᱤᱱ ᱫᱤᱥᱟᱹ ᱫᱟᱲᱮᱭᱟᱫ ᱟᱢ ᱠᱤᱱ ᱨᱟᱜ ᱟᱫ ᱢᱮ᱾ ᱦᱟᱸᱥ-ᱦᱟᱸᱥᱞᱤ ᱠᱤᱱᱟᱜ ᱨᱟᱜ ᱦᱚᱸ ᱟᱢᱮᱢ ᱟᱸᱡᱚᱢ ᱠᱮᱫ, ᱢᱟᱹᱱᱢᱤ ᱦᱚᱯᱚᱱ ᱨᱟᱜᱟᱜ ᱞᱟᱹᱜᱤᱫ, ᱦᱟᱨᱟᱜ ᱞᱟᱹᱜᱤᱫ ᱫᱟᱲᱮᱢ ᱚᱢ ᱟᱫ ᱠᱤᱱ᱾ ᱦᱟᱦᱟᱲᱟᱜ ᱜᱮ ᱨᱟᱹᱥᱠᱟᱹ ᱜᱮ ᱦᱟᱹᱥᱞᱤ ᱢᱚᱪᱟ ᱠᱷᱚᱱ ᱛᱚᱣᱟ ᱥᱟᱨᱟ ᱥᱮᱛᱮᱧ ᱛᱩᱫ ᱮᱱ, ᱚᱱᱟᱢ ᱪᱮᱡ ᱟᱫ ᱠᱤᱱ᱾ ᱛᱤᱢᱤᱱ ᱫᱤᱱ ᱛᱮ ᱠᱷᱚᱱ ᱜᱮ ᱱᱩᱠᱤᱱ ᱢᱟᱹᱱᱢᱤ ᱦᱚᱯᱚᱱ ᱠᱤᱱ ᱦᱟᱨᱟ ᱤᱫᱤ ᱜᱚᱫ ᱮᱱ ᱛᱮᱠᱤᱱ ᱚᱢᱵᱟᱜ ᱤᱠᱲᱩᱢᱮᱱ᱾ ᱛᱚ ᱱᱚᱣᱟ ᱛᱟᱦᱮᱸ ᱠᱟᱱᱟ ᱡᱮ ᱡᱤᱣ ᱡᱚᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ, ᱦᱮᱸ ᱥᱮ, ᱱᱚᱣᱟ ᱚᱱᱚᱬᱦᱮ ᱫᱚ ᱯᱚᱱᱰᱤᱛ ᱨᱚᱜᱷᱩᱱᱟᱛᱷ ᱢᱩᱨᱢᱩ ᱟᱭᱟᱜ ᱡᱟᱦᱟᱸ ᱦᱤᱛᱟᱹᱞ ᱯᱩᱛᱷᱤ ᱢᱮᱱᱟᱜ ᱟᱠᱟᱫᱟ, ᱚᱱᱟ ᱦᱤᱛᱟᱹᱞ ᱯᱩᱛᱷᱤ ᱠᱷᱚᱱᱟᱜ ᱜᱮ ᱱᱚᱣᱟ ᱚᱱᱚᱬᱦᱮ ᱫᱚ ᱢᱤᱫᱴᱟᱝ ᱯᱟᱨᱴ ᱥᱮ ᱪᱮᱯᱴᱟᱨ ᱦᱟᱛᱟᱣ ᱟᱠᱟᱱᱟ, ᱡᱟᱦᱟᱸ ᱫᱚ 12 ᱪᱟᱱᱟᱪ ᱨᱮᱱᱟᱜ ᱚᱱᱚᱬᱦᱮ ᱨᱮ ᱥᱤᱞᱮᱵᱟᱥ ᱞᱮᱠᱟᱛᱮ ᱥᱮᱞᱮᱫ ᱢᱮᱱᱟᱜ ᱟᱠᱟᱫᱟ᱾ ᱛᱚ ᱡᱤᱣ ᱡᱚᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ ᱨᱮᱭᱟᱜ ᱠᱟᱛᱷᱟ ᱯᱚᱱᱰᱤᱛ ᱨᱚᱜᱷᱩᱱᱟᱛᱷ ᱢᱩᱨᱢᱩ ᱟᱭᱟᱜ ᱱᱚᱣᱟ ᱦᱤᱛᱟᱹᱞ ᱚᱱᱚᱬᱦᱮ ᱯᱩᱛᱷᱤ ᱠᱷᱚᱱᱟᱜ ᱱᱚᱣᱟ ᱚᱱᱚᱬᱦᱮ ᱫᱚᱭ ᱦᱟᱛᱟᱣ ᱟᱠᱟᱫᱟ᱾ ᱟᱨ ᱱᱚᱣᱟ ᱚᱱᱚᱬᱦᱮ ᱛᱟᱞᱟᱛᱮ ᱟᱹᱰᱤ ᱢᱚᱡᱽ ᱢᱤᱫᱴᱟᱝ ᱚᱱᱚᱬᱦᱮ ᱮ ᱜᱟᱵᱟᱱ ᱟᱠᱟᱫᱟ, ᱡᱟᱦᱟᱸ ᱫᱚ ᱱᱚᱰᱮ ᱡᱤᱣ ᱡᱚᱱᱛᱩ ᱪᱤᱠᱟᱹ ᱞᱮᱠᱟᱛᱮᱠᱚ ᱥᱤᱨᱡᱚᱱᱚᱜ ᱠᱟᱱᱟ, ᱚᱱᱟ ᱥᱟᱶᱛᱮ ᱢᱟᱹᱱᱢᱤ ᱪᱤᱠᱟᱹ ᱞᱮᱠᱟᱛᱮᱠᱤᱱ ᱡᱟᱱᱟᱢ ᱮᱱᱟ, ᱯᱤᱞᱪᱩ ᱦᱟᱲᱟᱢ ᱯᱤᱞᱪᱩ ᱵᱩᱲᱦᱤ, ᱚᱱᱟ ᱨᱮᱱᱟᱜ ᱠᱟᱛᱷᱟ ᱚᱱᱚᱬᱦᱮ ᱟᱠᱟᱨ ᱛᱮ, ᱢᱮᱱᱫᱚ ᱱᱚᱣᱟ ᱚᱱᱚᱬᱦᱮ ᱫᱚ ᱚᱠᱠᱷᱚᱨ ᱵᱨᱤᱛᱛᱚ ᱪᱷᱚᱱᱫᱚ ᱛᱟᱞᱟᱛᱮ ᱱᱚᱣᱟ ᱚᱱᱚᱬᱦᱮ ᱫᱚ ᱚᱞ ᱜᱟᱵᱟᱱ ᱟᱠᱟᱫᱟᱭ᱾ ᱟᱨ ᱚᱱᱟ ᱞᱮᱠᱟᱛᱮ ᱟᱵᱚ ᱠᱚ ᱥᱟᱢᱟᱝ ᱨᱮ ᱡᱤᱣ ᱡᱚᱱᱛᱩ ᱟᱨ ᱢᱟᱹᱱᱢᱤ ᱠᱚ ᱡᱟᱱᱟᱢ ᱨᱮᱱᱟᱜ ᱠᱟᱛᱷᱟ ᱠᱚᱭ ᱞᱟᱹᱭ ᱥᱚᱫᱚᱨ ᱟᱠᱟᱫᱟ᱾ ᱢᱟ ᱮᱱᱠᱷᱟᱱ ᱱᱚᱣᱟ ᱚᱱᱚᱬᱦᱮ ᱫᱚ ᱱᱚᱰᱮ ᱜᱮᱧ ᱢᱩᱪᱟᱹᱫ ᱮᱫᱟ᱾ ᱱᱤᱭᱟᱹ ᱛᱟᱭᱚᱢ ᱫᱟᱨᱟᱢ ᱛᱮᱫᱚ ᱱᱚᱣᱟ ᱚᱱᱚᱬᱦᱮ ᱨᱮᱱᱟᱜ ᱡᱟᱦᱟᱸ MCQ, SAQ ᱠᱩᱠᱞᱤ ᱛᱮᱞᱟ ᱠᱚ ᱛᱟᱦᱮᱱᱟ, ᱚᱱᱟ ᱤᱫᱤ ᱠᱟᱛᱮ ᱵᱚᱱ ᱜᱟᱞᱢᱟᱨᱟᱣᱟ᱾ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾